ᱢᱟ ᱥᱮᱨᱮᱧ ᱧᱚᱜ ᱢᱮ᱾ ᱟᱞᱟᱝ ᱧᱟᱯᱟᱢ ᱫᱩᱨᱤ᱾ ᱥᱟᱱᱟᱢ ᱠᱚᱜᱮ ᱥᱟᱹᱜᱩᱱ ᱡᱚᱦᱟᱨ, ᱥᱟᱶᱛᱮ ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱪᱮᱫ ᱞᱮᱠᱟ ᱢᱮᱱᱟᱜ ᱯᱮ ᱛᱟᱵᱚᱱ, ᱠᱚᱢᱮᱱᱴ ᱠᱟᱛᱮ ᱞᱟᱹᱭ ᱯᱮ᱾ ᱟᱨ ᱟᱵᱚ ᱫᱚ ᱱᱟᱦᱟᱜ ᱱᱟᱯᱟᱭ ᱨᱮᱜᱮ ᱢᱮᱱᱟᱜ ᱵᱚᱱᱟ, ᱯᱩᱨᱟᱹ ᱡᱷᱟᱠᱟᱥ ᱨᱮ ᱫᱩᱲᱩᱵ ᱟᱠᱟᱱᱟ᱾ ᱵᱟᱵᱩ, ᱤᱫᱷᱟᱨ ᱫᱮᱠᱷᱚ᱾ ᱨᱮᱸᱜᱮᱡ ᱟᱠᱟᱱᱟ ᱯᱟᱞᱮ᱾ ᱚᱱᱛᱮ ᱨᱮ ᱫᱩᱲᱩᱵ ᱵᱟᱲᱟ ᱧᱚᱜ ᱟᱠᱟᱱᱟ ᱠᱤᱱ᱾ ᱟᱨ ᱱᱚᱛᱮ ᱨᱮ ᱪᱟᱹᱞᱩ ᱟᱠᱟᱱᱟ, ᱦᱚᱞᱟ ᱨᱚᱠᱚᱡ ᱠᱚ ᱚᱣᱟᱨ ᱞᱮᱱᱟ ᱛᱟᱦᱮᱸᱫ ᱟᱦᱟᱨ ᱨᱮ, ᱠᱟᱴᱤᱝ ᱪᱟᱹᱞᱩ ᱟᱠᱟᱱᱟ᱾ ᱜᱮᱫᱮᱫ ᱠᱚᱣᱟ ᱠᱚ ᱪᱮ ᱢᱟᱹᱭ? ᱪᱮ ᱪᱤᱠᱟᱹᱭᱮᱫ ᱠᱚᱣᱟ ᱠᱚ? ᱚᱰᱚᱠᱮᱫ ᱠᱚᱣᱟ ᱠᱚ᱾ ᱱᱩᱠᱩ ᱛᱮ ᱱᱤᱱᱟᱹᱜ ᱚᱰᱚᱠᱮᱫ ᱠᱚᱣᱟ, ᱱᱩᱠᱩ ᱵᱟᱹᱠᱤ ᱠᱟᱱᱟ ᱠᱚ᱾ ᱟᱨ ᱟᱵᱚ ᱫᱚ ᱟᱨᱦᱚᱸ ᱮᱴᱟᱜᱟᱜ ᱵᱚᱱ ᱠᱟᱹᱢᱤ ᱦᱟᱛᱟᱲᱟ, ᱤᱱᱟᱹᱜ ᱛᱮ ᱱᱚᱛᱮ ᱨᱮᱵᱚᱱ ᱞᱟ ᱦᱟᱛᱟᱲᱟ᱾ ᱱᱚᱝᱠᱟᱛᱮ ᱚᱱᱛᱮ ᱨᱮ ᱢᱤᱫᱴᱤᱡ, ᱱᱚᱛᱮ ᱨᱮ ᱢᱤᱫᱴᱤᱡ, ᱟᱨ ᱱᱚᱰᱮ ᱠᱷᱚᱱ ᱢᱤᱫᱴᱤᱡ ᱪᱟᱹᱲᱤ ᱞᱮᱠᱟ ᱱᱟᱦᱟᱜ ᱵᱚᱱ, ᱚᱱᱟ ᱛᱤᱨᱯᱚᱞ ᱵᱚᱱ ᱞᱟᱜᱟᱣ ᱦᱟᱛᱟᱲᱮᱜᱼᱟ᱾ ᱟᱨ ᱱᱚᱛᱮ ᱦᱚᱸ ᱱᱟᱦᱟᱜ ᱵᱟᱭ ᱦᱩᱭ ᱠᱟᱱᱟ, ᱱᱚᱣᱟ ᱠᱚᱨᱮ ᱵᱚᱱ ᱞᱟᱜᱟᱣᱟ᱾ ᱛᱤᱱᱟᱹᱜ ᱥᱮᱬᱟ ᱛᱤᱨᱯᱚᱞ ᱠᱟᱱᱟ? ᱛᱤᱱᱟᱹᱜ ᱥᱮᱬᱟ? ᱚᱠᱟ ᱥᱮᱫ ᱛᱮᱢ ᱞᱟᱜᱟᱣᱟ? ᱟᱪᱪᱷᱟ, ᱴᱷᱤᱠ ᱟᱪᱷᱮ, ᱚᱱᱛᱮ ᱵᱚᱱ ᱞᱟᱜᱟᱣᱟ᱾ ᱟᱢ ᱫᱚ ᱪᱮᱫ ᱮᱢ ᱪᱤᱠᱟᱹᱭᱟ ᱛᱮᱦᱮᱧ ᱫᱚ? ᱛᱮᱦᱮᱧ ᱫᱚ ᱠᱟᱹᱢᱤᱭᱟᱢ? ᱪᱮᱫ ᱮᱢ ᱠᱟᱹᱢᱤᱭᱟ? ᱫᱩᱨᱵᱚᱞ ᱟᱠᱟᱱ ᱫᱚᱢ᱾ ᱟᱪᱪᱷᱟ, ᱴᱷᱤᱠ ᱜᱮᱭᱟ ᱛᱚᱵᱮ᱾ ᱛᱚᱵᱮ ᱱᱤᱛᱚᱜ ᱫᱚ ᱱᱤᱝᱠᱟᱹ ᱫᱷᱟᱨᱟ ᱜᱮᱵᱚᱱ ᱠᱟᱛᱷᱟᱜᱼᱟ, ᱟᱨᱦᱚᱸ ᱠᱟᱹᱢᱤ ᱠᱚ ᱢᱮᱱᱟᱜᱼᱟ, ᱚᱱᱟ ᱠᱚᱵᱚᱱ ᱠᱟᱹᱢᱤ ᱪᱟᱵᱟ ᱞᱮᱜᱮ, ᱵᱮᱱᱟᱣ ᱨᱮᱰᱤ ᱠᱮᱜᱼᱟ᱾ ᱦᱩᱲᱩ ᱠᱚ ᱪᱚᱸᱫᱟᱜ ᱠᱟᱱᱟ, ᱚᱱᱟ ᱤᱫᱤ ᱛᱮ ᱵᱚᱱ ᱴᱟᱱᱟᱣ ᱧᱚᱜ ᱠᱟᱫᱟ᱾ ᱚᱱᱟ ᱠᱷᱟᱹᱛᱤᱨ ᱛᱮ ᱱᱟᱦᱟᱜ ᱛᱤᱨᱯᱚᱞ ᱫᱚᱵᱚᱱ ᱴᱟᱱᱟᱣ ᱠᱟᱜᱼᱟ᱾ ᱟᱨ ᱱᱚᱛᱮ ᱨᱮ ᱢᱮᱱᱟᱜ ᱠᱚᱣᱟ ᱵᱤᱴᱤ ᱛᱟᱠᱚ, ᱵᱟᱹᱵᱩ ᱠᱚ, ᱟᱭᱳ ᱫᱚ ᱚᱱᱮ ᱡᱤᱨᱟᱹᱣ ᱠᱟᱱᱟᱭ᱾ ᱱᱚᱜᱼᱚᱭ ᱱᱚᱰᱮ ᱠᱚᱭᱚᱜ ᱧᱚᱜ ᱢᱮ ᱢᱟ᱾ ᱡᱟᱹᱯᱤᱫ ᱟᱠᱟᱫ᱾ ᱵᱮᱨᱮᱫ ᱞᱮᱱᱟᱭ ᱛᱟᱦᱮᱸᱫ, ᱟᱨᱦᱚᱸ ᱡᱟᱹᱯᱤᱫ ᱨᱩᱣᱟᱹᱲ ᱠᱮᱜᱼᱟ᱾ ᱞᱩᱴᱤ ᱪᱮᱫ ᱞᱮᱠᱟ? ᱱᱚᱛᱮ ᱟᱹᱪᱩᱨᱚᱜ ᱠᱟᱱᱟ᱾ ᱢᱤᱭᱟᱣ᱾ ᱵᱮᱸᱜᱮᱫ ᱢᱮ᱾ ᱵᱮᱸᱜᱮᱫ, ᱵᱮᱸᱜᱮᱫ ᱢᱮ᱾ ᱵᱮᱸᱜᱮᱫ ᱥᱟᱱᱟᱭᱮ ᱠᱟᱱᱟ, ᱵᱟᱭ ᱵᱮᱸᱜᱮᱫ ᱫᱟᱲᱮᱭᱟᱜ ᱠᱟᱱᱟ, ᱩᱱᱟᱹᱜ ᱡᱟᱹᱯᱤᱫ ᱥᱟᱱᱟᱭᱮ ᱠᱟᱱᱟ᱾ A few moments later. 35 ᱴᱟᱠᱟ ᱠᱤᱞᱳ᱾ 35 ᱴᱟᱠᱟ 1 ᱠᱤᱞᱳ᱾ ବନ୍ଦ ହେଇଗଲା। ᱵᱤᱞᱟᱹᱛᱤ ᱠᱚᱢ ᱫᱷᱟᱨᱟ᱾ ᱵᱟᱹᱵᱩ ᱞᱟᱹᱜᱤᱫ ᱱᱚᱜᱼᱚ ᱱᱚᱣᱟ ᱵᱚᱱ ᱤᱫᱤ ᱠᱮᱜᱼᱟ, ᱚᱱᱟ ᱥᱩᱛᱟᱹᱢ ᱞᱮᱠᱟᱱᱟᱜ᱾ ᱟᱨ ᱱᱚᱰᱮ ᱠᱷᱚᱱ ᱫᱚ ᱱᱤᱝᱠᱟᱹ ᱫᱷᱟᱨᱟ ᱜᱮ ᱟᱨ ᱵᱚᱱ ᱧᱮᱞᱟ ᱦᱟᱱᱛᱮ᱾ ᱱᱚᱰᱮ ᱠᱷᱚᱱ ᱵᱟᱹᱵᱩ ᱞᱟᱹᱜᱤᱫ ᱰᱚᱨᱟ ᱵᱚᱱ ᱤᱫᱤ ᱛᱚᱨᱟᱭᱟ᱾ ᱰᱚᱨᱟ, ᱪᱩᱲᱤ, ᱢᱟᱞᱟ᱾ ᱢᱟᱞᱟ ᱫᱚ ᱵᱟᱝ, ᱰᱚᱨᱟ᱾ ᱫᱟᱜ ᱮ ᱧᱩᱨ ᱠᱮᱫ ᱫᱚ ᱟᱹᱰᱤ ᱠᱚᱲᱟ᱾ ᱯᱩᱨᱟᱹ ᱦᱟᱴ ᱨᱮᱜᱮ ᱵᱚᱱ ᱩᱢᱩᱞ ᱠᱟᱱᱟ᱾ ᱟᱨ ᱮᱴᱟᱜ ᱥᱮᱫ ᱢᱟ ᱵᱟᱵᱚᱱ ᱪᱟᱞᱟᱣ ᱫᱟᱲᱮᱭᱟᱜ ᱠᱟᱱᱟ, ᱱᱚᱛᱮ ᱨᱮᱜᱮ ᱩᱢᱩᱞ ᱦᱩᱭᱩᱜᱼᱟ᱾ ᱟᱨ ᱵᱟᱠᱷᱟᱱ ᱫᱚ ᱯᱩᱨᱟᱹ ᱞᱚᱦᱚᱫ ᱩᱛᱟᱹᱨᱚᱜᱼᱟ ᱵᱚᱱ, ᱚᱱᱮ ᱚᱱᱠᱟ᱾ ᱩᱢᱩᱞᱮᱫᱼᱟ ᱠᱚ, ᱞᱚᱦᱚᱫᱚᱜ ᱠᱟᱱᱟ᱾ ᱚᱱᱮ ᱯᱩᱨᱟᱹ ᱠᱷᱟᱛᱨᱟ ᱫᱟᱜ᱾ ᱟᱨ ᱵᱟᱹᱵᱩ ᱞᱟᱹᱜᱤᱫ ᱱᱚᱰᱮ ᱠᱷᱚᱱ ᱥᱚᱠᱥ ᱵᱚᱱ ᱤᱫᱤ ᱛᱟᱭᱟ, ᱴᱩᱯᱤ, ᱢᱚᱡᱟ, ᱡᱩᱛᱟ᱾ ᱟᱨ ᱱᱚᱜᱼᱚ ᱱᱩᱭ ᱥᱚᱠᱥ᱾ ᱡᱩᱛᱟ᱾ ᱛᱤ ᱨᱤᱱᱤᱡ ᱢᱚᱡᱟ, ᱡᱟᱸᱜᱟ ᱨᱤᱱᱤᱡ ᱢᱚᱡᱟ᱾ ᱱᱤᱭᱟᱹ ᱟᱨ ᱵᱟᱠᱷᱟᱱ ᱱᱚᱜᱼᱚᱭ ᱱᱟᱜ ᱱᱩᱠᱤᱱ ᱵᱷᱤᱛᱤᱨ ᱠᱷᱚᱱ᱾ ᱟᱨ ᱱᱚᱜᱼᱚᱭ᱾ ᱟᱨ ᱱᱚᱣᱟ ᱫᱚ ᱪᱮᱫ ᱠᱟᱱᱟ? ᱚᱱᱟ ᱠᱟᱱ ᱜᱮᱭᱟ᱾ ᱚᱱᱟᱜᱮ᱾ ᱱᱚᱝᱠᱟᱱᱟᱜ ᱜᱮᱵᱚᱱ ᱤᱫᱤᱭᱟ᱾ ᱦᱳᱭ, ᱛᱩᱜᱩᱵ ᱛᱩᱜᱩᱵ ᱫᱷᱟᱨᱟ ᱜᱮ᱾ ᱟᱨ ᱱᱚᱣᱟ ᱫᱚ ᱟᱹᱰᱤ ᱪᱟᱨᱦᱟ ᱜᱮᱭᱟ᱾ ᱵᱚᱦᱚᱲᱫᱟ ᱥᱮᱫ ᱠᱷᱚᱱ ᱫᱚᱵᱚ ᱨᱩᱣᱟᱹᱲ ᱮᱱᱟ ᱟᱨ ᱥᱟᱢᱟᱱ ᱠᱚᱫᱚ ᱩᱛᱩ ᱠᱚᱜᱮ ᱵᱚᱱ ᱟᱹᱜᱩ ᱠᱮᱜᱼᱟ ᱟᱨ ᱵᱟᱹᱵᱩ ᱞᱟᱹᱜᱤᱫ ᱠᱤᱪᱷᱤ ᱜᱟᱱ ᱥᱟᱢᱟᱱ᱾ ᱩᱛᱩ ᱫᱚ ᱱᱚᱜᱼᱚᱭ ᱛᱚᱨᱟ ᱢᱩᱞᱟᱹ, ᱵᱤᱞᱟᱹᱛᱤ ᱟᱨ ᱱᱚᱣᱟ ᱢᱩᱞᱟᱹ ᱫᱚ ᱟᱫᱷᱟ ᱠᱤᱞᱳ ᱨᱮ 30 ᱴᱟᱠᱟ, ᱮᱱᱠᱷᱟᱱ ᱠᱤᱞᱳ ᱠᱷᱟᱱ ᱫᱚ 60 ᱴᱟᱠᱟ᱾ ᱟᱨ ᱱᱚᱣᱟ ᱫᱚ 40 ᱴᱟᱠᱟ ᱠᱤᱞᱳ᱾ 40 ᱪᱮ 60 ᱠᱚ ᱞᱟᱹᱭ ᱠᱮᱜᱼᱟ᱾ ᱟᱵᱚ 30 ᱴᱟᱠᱟ ᱨᱮᱱᱟᱜ ᱵᱚᱱ ᱟᱹᱜᱩ ᱟᱠᱟᱫᱼᱟ᱾ ᱵᱤᱞᱟᱹᱛᱤ ᱦᱩᱭᱩᱜ ᱠᱟᱱᱟ 40 ᱴᱟᱠᱟ, ᱟᱹᱞᱩ ᱦᱩᱭᱩᱜ ᱠᱟᱱᱟ 35 ᱴᱟᱠᱟ ᱠᱤᱞᱳ, ᱯᱚᱴᱚᱞ ᱦᱚᱸ 40, ᱵᱟᱝ ᱫᱚ ᱟᱵᱚ ᱦᱚᱸ ᱠᱚᱢ ᱫᱷᱟᱨᱟ ᱜᱮᱵᱚᱱ ᱟᱹᱜᱩ ᱞᱟᱜᱼᱟ᱾ 20 ᱴᱟᱠᱟ ᱨᱮᱱᱟᱜ ᱪᱮ ᱛᱤᱱᱟᱹᱜ ᱨᱮᱱᱟᱜ ᱵᱚᱱ ᱟᱹᱜᱩ ᱞᱟᱜᱼᱟ᱾ ᱟᱨ 250 ᱨᱟᱹᱥᱩᱱ 70 ᱴᱟᱠᱟ᱾ 250 ᱨᱟᱹᱥᱩᱱ᱾ ᱦᱟᱹᱴᱤᱧ ᱦᱟᱹᱴᱤᱧ ᱠᱚ ᱡᱚᱢᱟ, ᱚᱱᱠᱟ ᱪᱮᱫᱚᱜ ᱢᱮ᱾ ᱟᱨ ᱚᱱᱠᱟ ᱢᱟ ᱱᱤᱱᱟᱹᱜ ᱫᱷᱟᱨᱟ ᱜᱮᱵᱚᱱ ᱟᱹᱜᱩ ᱟᱠᱟᱫᱼᱟ᱾ ᱱᱚᱜᱼᱚ ᱱᱟ ᱦᱚᱸ ᱳᱡᱚᱱ ᱟᱛᱮᱫ ᱫᱚ᱾ ᱵᱟᱹᱵᱩ ᱦᱚᱸ ᱦᱟᱹᱴᱤᱧᱟᱭ ᱢᱮ, ᱦᱳᱭ᱾ ᱟᱨ ᱱᱚᱣᱟ ᱠᱚᱵᱤ ᱦᱚᱸ ᱡᱷᱚᱛᱚ ᱜᱮ ᱳᱡᱚᱱ ᱟᱛᱮᱫ, ᱚᱱᱠᱟ ᱡᱩᱲᱩᱣᱟᱜ ᱜᱮ ᱵᱟᱹᱱᱩᱜ ᱟᱹᱱᱤᱡ᱾ ᱟᱨ ᱥᱚᱠᱛᱚ ᱨᱮᱴ ᱟᱠᱟᱱᱟ᱾ ᱵᱤᱴᱤ ᱞᱟᱹᱜᱤᱫ ᱨᱟᱱ ᱵᱚᱱ ᱟᱹᱜᱩ ᱛᱚᱨᱟ ᱠᱮᱜᱼᱟ᱾ ᱟᱨ ᱵᱟᱹᱵᱩᱣᱟᱜ ᱫᱚ ᱩᱠᱩᱨᱤᱡ ᱚᱠᱟ ᱠᱮᱜᱼᱟ ᱛᱟᱭ ᱠᱚ ᱥᱟᱢᱟᱱ? ᱱᱚᱜᱼᱚᱭ ᱛᱟᱨᱟ ᱵᱟᱹᱵᱩᱣᱟᱜ ᱫᱚ ᱥᱚᱠᱥ ᱟᱨ ᱦᱟᱛ ᱢᱚᱡᱟ ᱛᱟᱭ᱾ ᱛᱟᱨᱯᱚᱨᱮ ᱱᱚᱜᱼᱚ ᱱᱚᱣᱟ ᱵᱩᱴ, ᱵᱚᱞ ᱮᱱᱮᱡ ᱵᱟᱠᱷᱨᱟ ᱵᱩᱴ ᱢᱮᱱᱟᱜ ᱛᱟᱭ᱾ ᱟᱨ ᱫᱚᱛᱚ ᱵᱚᱱ ᱟᱹᱜᱩ ᱛᱚᱨᱟ ᱟᱫᱮ ᱛᱟᱦᱮᱸᱫ, ᱱᱚᱜᱼᱚᱭ ᱛᱚᱨᱟ᱾ ᱦᱳᱭ, ᱱᱚᱣᱟ ᱫᱚ ᱵᱤᱴᱤᱭᱟᱜ ᱠᱟᱱᱟ᱾ ᱱᱚᱣᱟ ᱫᱚ ᱵᱟᱹᱦᱩᱣᱟᱜ ᱥᱟᱢᱟᱱ᱾ ᱟᱨ ᱱᱚᱣᱟ ᱫᱚ ᱪᱮᱫ ᱠᱟᱱ ᱪᱚᱝ, ᱟᱹᱰᱤᱜᱟᱱ ᱥᱟᱢᱟᱱ ᱢᱮᱱᱟᱜᱼᱟ᱾ ᱚᱸᱰᱮ ᱡᱮᱠᱮᱴ ᱠᱟᱱᱟ, ᱚᱱᱟ ᱦᱚᱸ ᱡᱮᱠᱮᱴ ᱜᱮ᱾ ᱟᱨ ᱱᱚᱜᱼᱚ ᱱᱚᱣᱟ ᱫᱚ ᱵᱟᱹᱵᱩᱣᱟᱜ᱾ ᱛᱚᱞ ᱵᱟᱞᱟ ᱢᱟ ᱵᱟᱵᱚᱱ ᱧᱟᱢ ᱞᱮᱜᱼᱟ, ᱱᱚᱜᱼᱚ ᱱᱚᱝᱠᱟᱱᱟᱜ ᱵᱚᱱ ᱧᱟᱢ ᱠᱮᱜᱼᱟ᱾ ᱮᱱᱠᱷᱟᱱ ᱫᱚ ᱱᱚᱣᱟ ᱜᱮᱵᱚᱱ ᱟᱹᱜᱩ ᱠᱮᱜᱼᱟ᱾ ᱛᱚᱞ ᱵᱟᱞᱟ ᱫᱚᱠᱟᱱ ᱨᱮᱵᱚᱱ ᱧᱮᱞ ᱵᱟᱲᱟ ᱠᱮᱜᱼᱟ, ᱛᱚᱞ ᱵᱟᱞᱟ ᱵᱟᱹᱱᱩᱜ ᱟᱹᱱᱤᱡ᱾ ᱟᱨ ᱱᱚᱣᱟ ᱫᱚ ᱵᱤᱴᱤᱭᱟᱜ ᱠᱟᱱᱟ᱾ ᱧᱮᱞ ᱵᱤᱰᱟᱹᱣ ᱠᱮᱫᱟ ᱵᱚᱱ ᱠᱷᱩᱞᱟᱹᱣ ᱠᱟᱛᱮ᱾ ᱱᱚᱝᱠᱟ? ᱳ ᱵᱟᱯᱨᱮ᱾ ᱚᱱᱟ ᱪᱩᱲᱤ ᱛᱮᱵᱤᱱ ᱵᱟᱡᱟᱣ ᱠᱟᱱᱟ᱾ ᱮᱱᱟᱝ ᱠᱷᱚᱱ ᱵᱟᱵᱚᱱ ᱦᱮᱵᱮ ᱟᱠᱟᱫ ᱫᱚ, ᱱᱚᱛᱮ ᱵᱚᱱ ᱟᱹᱪᱩᱨ ᱧᱚᱜᱟ, ᱱᱚᱛᱮ ᱵᱟᱹᱛᱤ ᱥᱮᱫ ᱵᱟᱭ ᱠᱚᱭᱚᱜ ᱫᱟᱲᱮᱭᱟᱜ ᱫᱚ᱾ ᱵᱟᱹᱛᱤ ᱥᱮᱫ ᱫᱚ ᱵᱟᱭ ᱠᱚᱭᱚᱜ ᱫᱟᱲᱮᱭᱟᱜᱼᱟ, ᱚᱱᱟᱛᱮ ᱵᱟᱹᱛᱤ ᱥᱮᱫ ᱫᱚ ᱵᱟᱵᱚᱱ ᱟᱹᱪᱩᱨᱮ ᱠᱟᱱᱟ᱾ ᱚᱱᱛᱮ ᱫᱚᱵᱚᱱ ᱧᱩᱛ ᱧᱚᱜᱮ ᱠᱟᱱᱟ᱾ ᱫᱟᱠᱟ ᱨᱮᱸᱜᱮᱡ ᱠᱮᱫ ᱢᱮ ᱛᱟᱵᱚᱱ᱾ ᱠᱚᱰᱟ ᱜᱮᱭᱟ ᱱᱤᱛᱚᱜ ᱫᱚ ᱯᱩᱨᱟᱹ, ᱮᱱᱟᱝ ᱮ ᱡᱟᱹᱯᱤᱫ ᱟᱠᱟᱫ ᱫᱚ, ᱚᱱᱟ ᱤᱫᱤ ᱛᱮ ᱱᱤᱛᱚᱜ ᱫᱚ ᱯᱩᱨᱟᱹ ᱦᱤᱨᱳᱭ ᱫᱮᱠᱷᱟᱭᱮᱫᱼᱟ ᱠᱟᱹᱡ᱾ ᱟᱨ ᱵᱟᱭ ᱵᱮᱸᱜᱮᱫ ᱫᱟᱲᱮᱭᱟᱜᱼᱟ ᱱᱤᱛᱚᱜ᱾ ᱢᱟ ᱥᱮᱨᱮᱧ ᱧᱚᱜ ᱢᱮ᱾ ᱟᱞᱟᱝ ᱧᱟᱯᱟᱢ ᱫᱩᱨᱤ ᱟᱞᱩ ᱥᱤᱢ ᱵᱷᱟᱹᱵᱽᱱᱟ᱾ ᱩᱨᱩ ᱞᱮᱠᱟ ᱢᱤᱫᱴᱮᱱ ᱜᱮ᱾ ᱫᱩᱞᱟᱹᱲ ᱜᱟᱛᱮ ᱵᱟᱜᱟᱵᱚᱲ ᱜᱟᱰᱟ ᱰᱮᱢ ᱠᱚ ᱛᱚᱛᱚᱞ ᱠᱟᱱᱟ᱾ ᱰᱤᱡᱮ᱾ ᱯᱩᱨᱟᱹ ᱯᱩᱨᱪᱷᱟᱭ ᱵᱮᱸᱜᱮᱫ ᱟᱠᱟᱫᱼᱟ᱾ ᱟᱨᱦᱚᱸ ᱪᱮᱫ ᱮᱢ ᱮᱰᱤᱴᱟ? ᱚ ᱢᱟ ᱟᱹᱰᱤ ᱞᱮᱴ ᱦᱤᱡᱩᱜ ᱠᱟᱱᱟ ᱱᱚᱜᱼᱚ ᱱᱚᱝᱠᱟ᱾ ᱛᱚ ᱱᱚᱰᱮ ᱠᱤᱱ ᱦᱮᱵᱮ ᱧᱚᱜ ᱠᱟᱱᱟ᱾ ᱱᱤᱛᱚᱜ ᱫᱚᱭ ᱵᱮᱸᱜᱮᱫ ᱟᱠᱟᱫᱼᱟ, ᱮᱱᱟᱝ ᱥᱤᱧ ᱢᱟᱨᱥᱟᱞ ᱮ ᱡᱟᱹᱯᱤᱫ ᱠᱟᱜᱼᱟ, ᱱᱤᱛᱚᱜ ᱩᱞᱴᱟᱹ ᱡᱟᱹᱯᱤᱫᱟ ᱱᱩᱭ ᱫᱚ᱾ ᱠᱚᱠᱚᱨ ᱞᱮᱠᱟ ᱧᱤᱫᱟᱹ ᱫᱚ ᱵᱮᱸᱜᱮᱫᱟ᱾ ᱧᱮᱞ ᱧᱟᱢ ᱟᱠᱟᱫ ᱞᱮᱠᱟᱭ ᱠᱚᱭᱚᱜ ᱟᱠᱟᱫᱼᱟ ᱟᱢ ᱥᱮᱫ᱾ ᱥᱚᱸᱜᱮ ᱩᱞᱴᱟᱹᱜ ᱠᱟᱱᱟᱭ᱾ ᱛᱚᱵᱮ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱟ, ᱟᱨ ᱱᱚᱣᱟ ᱵᱞᱚᱜ ᱨᱮᱵᱚᱱ ᱧᱟᱯᱟᱢᱟ᱾ ᱟᱨ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱡᱚᱦᱟᱨ᱾